ᱡᱚᱦᱟᱨ ᱜᱮ ᱥᱟᱱᱟᱢ ᱠᱚ, ᱫᱤᱥ ᱦᱩᱫᱤᱥ ᱪᱮᱱᱮᱞ ᱠᱷᱚᱱ ᱤᱧ ᱜᱮ ᱥᱟᱶᱨᱤ ᱦᱮᱢᱵᱨᱚᱢ ᱟᱯᱮ ᱠᱚᱴᱷᱮᱱ ᱜᱷᱟᱨᱮᱞᱩ ᱩᱯᱟᱭ ᱤᱧ ᱟᱹᱜᱩ ᱟᱠᱟᱫᱼᱟ᱾ ᱛᱚ ᱛᱮᱦᱮᱧ ᱫᱚ ᱜᱷᱟᱨᱮᱞᱩ ᱩᱯᱟᱭ ᱨᱮ ᱞᱟᱡ ᱦᱟᱹᱥᱩ ᱵᱟᱠᱷᱨᱟᱧ ᱟᱹᱜᱩ ᱟᱠᱟᱫᱼᱟ᱾ ᱱᱚᱣᱟ ᱱᱚᱝᱠᱟᱱ ᱪᱮᱦᱨᱟ ᱨᱟᱱ ᱠᱟᱱᱟ ᱞᱟᱡ ᱦᱟᱹᱥᱩ ᱵᱟᱠᱷᱨᱟ, ᱟᱹᱰᱤ ᱵᱮᱥᱟ᱾ ᱪᱮᱫᱟᱜ ᱵᱟᱝᱢᱟ ᱠᱚᱲᱟ ᱜᱤᱫᱽᱨᱟᱹ ᱠᱩᱲᱤ ᱜᱤᱫᱽᱨᱟᱹ ᱡᱟᱦᱟᱸ ᱯᱨᱚᱠᱟᱨ ᱛᱮᱜᱮ ᱡᱟᱦᱟᱸᱭ ᱞᱟᱡ ᱦᱟᱹᱥᱩᱭᱮᱭᱟ, ᱱᱚᱣᱟ ᱨᱟᱱ ᱵᱤᱱ ᱵᱮᱵᱷᱟᱨ ᱞᱮᱠᱷᱟᱱ ᱛᱚ ᱟᱹᱰᱤ ᱞᱚᱜᱚᱱ ᱟᱨᱟᱢ ᱵᱤᱱ ᱧᱟᱢᱟ ᱟᱨ ᱪᱮᱫ ᱦᱚᱸ ᱵᱟᱭ ᱵᱟᱹᱲᱤᱡᱼᱟ, ᱵᱟᱭ ᱱᱚᱠᱥᱟᱱᱟ ᱦᱚᱲᱢᱚ ᱨᱮᱱᱟᱜ ᱪᱮᱫ ᱦᱚᱸ᱾ ᱚᱱᱮ ᱡᱮ ᱠᱩᱲᱤ ᱜᱤᱫᱽᱨᱟᱹ ᱠᱚᱦᱚᱸ ᱡᱮ ᱪᱟᱸᱫᱚ ᱨᱮᱱᱟᱜ ᱯᱤᱪᱷᱤ ᱞᱟᱡ ᱦᱟᱹᱥᱩ ᱠᱚᱣᱟ, ᱩᱱ ᱥᱚᱢᱚᱭ ᱱᱚᱣᱟ ᱨᱮ ᱵᱮᱵᱷᱟᱨ ᱞᱮᱠᱷᱟᱱ ᱚᱱᱟ ᱞᱟᱡ ᱦᱟᱹᱥᱩ ᱟᱹᱰᱤ ᱟᱨᱟᱢ ᱠᱚ ᱵᱩᱡᱷᱟᱹᱣᱟ᱾ ᱛᱚ ᱫᱮᱞᱟ ᱵᱚᱱ ᱧᱮᱞ ᱞᱮᱜᱮ ᱱᱚᱣᱟ ᱞᱟᱡ ᱦᱟᱹᱥᱩ ᱵᱟᱠᱷᱨᱟ ᱛᱮ ᱪᱮᱫ ᱤᱧ ᱟᱹᱜᱩ ᱟᱠᱟᱫᱟ᱾ ᱫᱮᱞᱟ ᱛᱚᱵᱮ ᱩᱫᱩᱜ ᱟᱵᱚᱱ ᱜᱮ᱾ ᱱᱚᱜᱼᱚᱭ ᱛᱚᱨᱟ ᱱᱚᱣᱟ ᱫᱚ ᱞᱟᱡ ᱦᱟᱹᱥᱩ ᱵᱟᱠᱷᱨᱟ ᱟᱹᱰᱤ ᱵᱮᱥᱮ ᱠᱟᱹᱢᱤᱭᱟ᱾ ᱱᱚᱜᱼᱚᱭ ᱧᱮᱧᱟᱢᱚᱜ ᱠᱟᱱᱟ, ᱱᱚᱜᱼᱚᱭ ᱱᱚᱣᱟ ᱫᱚ ᱥᱤᱵᱤᱞ ᱥᱟᱠᱟᱢ ᱠᱟᱱᱟ᱾ ᱱᱚᱣᱟ ᱫᱚ ᱥᱤᱵᱤᱞ ᱥᱟᱠᱟᱢ ᱟᱵᱚ ᱫᱚᱵᱚᱱ ᱢᱮᱛᱟᱜᱼᱟ᱾ ᱱᱚᱣᱟ ᱠᱚᱨᱮ ᱠᱷᱚᱱ ᱜᱮ ᱠᱚ ᱵᱟᱲᱟᱭ ᱤᱫᱤ ᱠᱟᱜᱼᱟ᱾ ᱟᱫᱚ ᱨᱤᱥᱟᱨᱪ ᱠᱟᱛᱮ ᱠᱚ ᱧᱮᱞ ᱠᱟᱜᱼᱟ ᱡᱮ ᱟᱹᱰᱤ ᱵᱮᱥ ᱨᱟᱱ ᱠᱟᱱᱟ᱾ ᱱᱚᱣᱟ ᱫᱚ ᱟᱵᱚ ᱫᱚ ᱚᱱᱮ ᱩᱛᱩ ᱠᱚᱨᱮ ᱵᱚ ᱞᱟᱜᱟᱣᱟ ᱟᱨ ᱫᱟᱹᱞ ᱠᱚᱨᱮ ᱵᱚ ᱞᱟᱜᱟᱣᱟ᱾ ᱱᱚᱣᱟ ᱥᱤᱵᱤᱞ ᱥᱟᱠᱟᱢ ᱠᱟᱱᱟ᱾ ᱱᱚᱣᱟ ᱨᱮᱱᱟᱜ ᱢᱤᱫᱴᱟᱝ ᱟᱡ ᱟᱡ ᱛᱮᱜᱮ ᱟᱹᱰᱤ ᱵᱮᱥ ᱜᱩᱱ ᱦᱮᱱᱟᱜᱼᱟ ᱥᱤᱵᱤᱞ ᱥᱟᱠᱟᱢ ᱨᱮᱱᱟᱜ᱾ ᱛᱚ ᱫᱤᱠᱩ ᱫᱚ ᱠᱟᱹᱨᱤ ᱨᱮᱠᱚ ᱞᱟᱜᱟᱣᱟ ᱢᱮᱱᱛᱮ ᱱᱩᱠᱩ ᱫᱚ ᱠᱟᱹᱨᱤ ᱯᱟᱛᱛᱟ ᱠᱚ ᱢᱮᱛᱟᱜ ᱠᱟᱱᱟ᱾ ᱱᱚᱣᱟ ᱠᱟᱹᱨᱤ ᱯᱟᱛᱛᱟ ᱥᱤᱵᱤᱞ ᱥᱟᱠᱟᱢ ᱟᱵᱚ ᱫᱚᱵᱚᱱ ᱢᱮᱛᱟᱜᱼᱟ᱾ ᱛᱚ ᱱᱚᱣᱟ ᱯᱮᱭᱟ ᱰᱷᱟᱹᱣᱨᱟᱹᱜ ᱠᱷᱟᱱ ᱜᱮ ᱞᱟᱡ ᱦᱟᱹᱥᱩ ᱵᱟᱠᱷᱨᱟ ᱟᱹᱰᱤ ᱵᱮᱥ ᱮ ᱠᱟᱹᱢᱤᱭᱟᱭ᱾ ᱛᱚ ᱱᱚᱣᱟ ᱯᱮᱭᱟ ᱰᱷᱟᱹᱣᱨᱟᱹᱜ ᱪᱚᱞᱚ ᱨᱟᱱ ᱵᱮᱱᱟᱣ ᱠᱟᱛᱮᱧ ᱫᱮᱠᱷᱟᱣ ᱟᱵᱚᱱ ᱠᱟᱱᱟ᱾ ᱛᱚ ᱞᱟᱡ ᱦᱟᱹᱥᱩ ᱨᱮ ᱱᱚᱜᱼᱚ ᱱᱟ ᱯᱮᱭᱟ ᱰᱷᱟᱹᱣᱨᱟᱹᱜ ᱥᱤᱵᱤᱞ ᱥᱟᱠᱟᱢ, ᱯᱮᱭᱟ ᱰᱷᱟᱹᱣᱨᱟᱹᱜ ᱥᱤᱵᱤᱞ ᱥᱟᱠᱟᱢ ᱟᱨ ᱱᱚᱣᱟ ᱛᱟᱞᱟ ᱪᱟᱢᱚᱪ ᱡᱤᱨᱟᱹ, ᱛᱟᱞᱟ ᱪᱟᱢᱚᱪ ᱡᱤᱨᱟᱹ ᱟᱨ ᱱᱚᱣᱟ 1 ᱜᱤᱞᱟᱹᱥ ᱫᱟᱜ, ᱱᱚᱜᱼᱚ ᱱᱚᱝᱠᱟ ᱵᱚᱱ ᱵᱮᱱᱟᱣᱟ ᱛᱚᱵᱮ᱾ ᱛᱚ ᱱᱚᱜᱼᱚᱭ 1 ᱜᱤᱞᱟᱹᱥ ᱫᱟᱜ ᱱᱚᱣᱟ ᱨᱤᱧ ᱫᱩᱞ ᱠᱮᱜᱼᱟ᱾ 1 ᱜᱤᱞᱟᱹᱥ ᱫᱟᱜ ᱤᱧ ᱫᱩᱞ ᱠᱮᱜᱼᱟ, ᱚᱱᱟᱨᱮ ᱱᱚᱣᱟ ᱛᱟᱞᱟ ᱪᱟᱢᱚᱪ ᱱᱚᱣᱟ ᱡᱤᱨᱟᱹ, ᱛᱟᱞᱟ ᱪᱟᱢᱚᱪ ᱡᱤᱨᱟᱹᱧ ᱟᱨ ᱱᱚᱣᱟ ᱥᱤᱵᱤᱞ ᱥᱟᱠᱟᱢ ᱱᱚᱣᱟ ᱨᱤᱧ ᱪᱟᱰᱚᱭᱟ᱾ ᱱᱚᱣᱟ ᱥᱤᱵᱤᱞ ᱥᱟᱠᱟᱢ ᱱᱚᱣᱟ ᱨᱤᱧ ᱪᱟᱰᱚ ᱠᱮᱜᱼᱟ᱾ ᱛᱚ ᱱᱚᱣᱟ ᱦᱮᱰᱮᱡᱚᱜᱼᱟ᱾ ᱦᱮᱰᱮᱡ ᱞᱮᱱᱠᱷᱟᱱ ᱜᱮ, ᱠᱚᱢ ᱨᱮᱱᱟᱜ ᱫᱚᱨᱠᱟᱨ ᱵᱟᱝᱟ, ᱠᱟᱹᱴᱤᱡ ᱦᱮᱰᱮᱡ ᱞᱮᱱᱠᱷᱟᱱ ᱜᱮ ᱚᱱᱟ ᱡᱤᱨᱟᱹ ᱠᱚ ᱡᱷᱚᱛᱚ ᱩᱱᱩᱢ ᱪᱟᱵᱟᱜᱼᱟ ᱟᱨ ᱮᱱᱠᱷᱟᱱ ᱜᱮ ᱦᱩᱭᱩᱜᱼᱟ᱾ ᱛᱚ ᱱᱚᱜᱼᱚᱭ ᱦᱮᱰᱮᱡ ᱦᱩᱭ ᱜᱚᱫ ᱟᱠᱟᱱ ᱛᱟᱵᱚᱱᱟ᱾ ᱱᱚᱣᱟ ᱨᱟᱱ ᱱᱚᱜᱼᱚᱭ ᱵᱮᱱᱟᱣ ᱜᱚᱫ ᱟᱠᱟᱱᱟᱭ᱾ ᱛᱚ ᱱᱚᱣᱟ ᱵᱷᱤᱰᱤᱭᱳ ᱠᱚ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱪᱮᱫᱟᱜ ᱵᱟᱝᱢᱟ ᱱᱚᱣᱟ ᱟᱵᱚᱨᱮᱱ ᱦᱟᱲᱟᱢ ᱦᱟᱯᱲᱟᱢ ᱵᱤᱫᱟᱹᱞ ᱴᱷᱮᱱ ᱠᱷᱚᱱᱟᱜ ᱱᱚᱣᱟ ᱠᱚ ᱨᱟᱱ ᱦᱮᱡ ᱟᱹᱜᱩ ᱟᱠᱟᱱᱟ᱾ ᱛᱚ ᱱᱚᱣᱟ ᱨᱟᱱ ᱫᱟᱱᱟᱝ ᱤᱫᱤᱜ ᱠᱟᱱᱟ, ᱚᱱᱟ ᱠᱷᱟᱹᱛᱤᱨ ᱱᱚᱣᱟ ᱠᱚ ᱨᱟᱱᱤᱧ ᱥᱟᱵ ᱨᱟᱠᱟᱵ ᱟᱠᱟᱫᱼᱟ᱾ ᱛᱚ ᱜᱚᱲᱚ ᱤᱢᱟᱹᱧ ᱛᱟᱵᱚᱱ ᱯᱮ᱾ ᱛᱚᱵᱮ ᱱᱚᱜᱼᱚᱭ ᱱᱚᱣᱟ ᱫᱚ ᱦᱩᱭ ᱠᱟᱱ ᱛᱟᱵᱚᱱᱟ, ᱱᱚᱣᱟ ᱫᱚ ᱟᱫᱚ ᱵᱚ ᱪᱷᱟᱠᱟᱣᱟ᱾ ᱚᱱᱠᱟ ᱪᱷᱟᱠᱟᱣ ᱠᱟᱛᱮ ᱚᱱᱠᱟ ᱧᱮᱞᱚᱜᱼᱟ ᱮᱠᱫᱚᱢ᱾ ᱱᱚᱣᱟ ᱪᱷᱟᱠᱟᱣ ᱠᱟᱛᱮ ᱱᱚᱣᱟ ᱫᱚ ᱨᱮᱭᱟᱲ ᱦᱚᱪᱚᱣᱟᱜ ᱵᱤᱱ, ᱦᱮᱸ, ᱱᱚᱣᱟ ᱨᱮᱭᱟᱲ ᱦᱚᱪᱚᱣᱟᱜ ᱵᱤᱱ᱾ ᱟᱨ ᱱᱚᱣᱟ ᱨᱮᱭᱟᱲ ᱠᱟᱛᱮ ᱟᱨ ᱱᱚᱣᱟ ᱞᱟᱡ ᱦᱟᱹᱥᱩ ᱵᱟᱠᱷᱨᱟ ᱱᱚᱣᱟ ᱧᱩᱭ ᱵᱤᱱ᱾ ᱛᱚ ᱢᱟ ᱮᱱᱠᱷᱟᱱ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ, ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ᱾